ᱠᱚ ᱡᱚᱦᱟᱨ᱾ ᱟᱨ ᱛᱮᱦᱮᱧ ᱫᱚ ᱱᱚᱜᱼᱚᱭ ᱯᱮ ᱧᱮᱞᱮᱫ ᱠᱟᱱ ᱜᱮᱭᱟ, ᱟᱞᱮ ᱟᱭᱢᱟ ᱦᱚᱲ ᱢᱤᱞᱮ ᱞᱮ ᱦᱮᱡ ᱠᱟᱱᱟ᱾ ᱛᱮᱦᱮᱧ ᱫᱚ ᱟᱞᱮ ᱢᱤᱫᱴᱮᱱ ᱮᱞᱵᱟᱢ ᱥᱩᱴ ᱞᱮ ᱦᱮᱡ ᱠᱟᱱᱟ, ᱛᱚ ᱚᱱᱟ ᱨᱮᱱᱟᱜ ᱜᱮ ᱥᱩᱴ ᱪᱟᱞᱟᱜ ᱠᱟᱱᱟ᱾ ᱛᱚ ᱧᱮᱞᱮᱫ ᱠᱟᱱ ᱜᱮᱭᱟ ᱯᱮ ᱦᱟᱱᱮ ᱰᱤᱨᱮᱠᱴᱚᱨ ᱠᱚ, ᱯᱨᱚᱰᱭᱩᱥᱟᱨ ᱠᱚ ᱯᱮ ᱧᱮᱞᱮᱫ ᱠᱚᱜᱮᱭᱟ, ᱠᱮᱢᱮᱨᱟᱢᱮᱱ ᱠᱚ᱾ ᱟᱨ ᱱᱩᱭ ᱫᱚ ᱦᱩᱭᱩᱜ ᱠᱟᱱ ᱛᱟᱵᱚᱱᱟᱭ ᱦᱤᱨᱳᱭᱤᱱ᱾ ᱦᱟᱭ ᱛᱟᱵᱚᱱ ᱢᱮᱥᱮ᱾ ᱦᱟᱭ᱾ ᱧᱩᱛᱩᱢ ᱞᱟᱹᱭ ᱛᱟᱢ᱾ ᱦᱤᱨᱳ, ᱢᱟᱥᱮ ᱠᱟᱹᱴᱤᱡ ᱞᱟᱹᱭ ᱜᱚᱫ ᱠᱚᱢ ᱧᱩᱛᱩᱢ ᱟᱢᱟᱜ᱾ ᱤᱧᱟᱹᱜ ᱧᱩᱛᱩᱢ ᱨᱚᱧᱡᱤᱛ ᱴᱩᱰᱩ᱾ ᱚᱱᱟ ᱠᱟᱭᱨᱟᱧ ᱡᱚᱢ ᱮᱫᱟ, ᱨᱮᱸᱜᱮᱡ ᱠᱟᱫᱤᱧᱟ᱾ ᱨᱮᱸᱜᱮᱡ ᱠᱟᱫᱮᱭᱟ, ᱛᱚ ᱥᱩᱴ ᱦᱩᱭᱮᱱ ᱛᱟᱭᱟ, ᱛᱚ ᱱᱤᱛᱚᱜ ᱫᱚ ᱚᱸᱰᱮ ᱠᱟᱛᱮ ᱡᱚᱢ ᱫᱟᱭ, ᱡᱟᱜᱮ ᱱᱤᱛᱚᱜ ᱫᱚ ᱨᱮᱥᱴ ᱴᱟᱭᱤᱢ ᱮ ᱧᱟᱢ ᱠᱟᱫᱟ᱾ ᱛᱚ ᱪᱚᱞᱚ ᱟᱨᱚ ᱟᱜᱮ ᱥᱮᱫ ᱵᱚᱱ ᱧᱮᱞᱟ, ᱦᱳᱭ ᱥᱮ? अरे नहीं, जरूर यार, रुकिए, एक बार हो गया ना। मेन बात क्वालिटी दिखाना, काम दिखाना पड़ेगा ना, इसीलिए। ᱛᱚ ᱱᱤᱛᱚᱜ ᱫᱚᱞᱮ ᱦᱮᱡ ᱠᱟᱱᱟ ᱱᱚᱜᱼᱚᱭ ᱵᱳᱞᱯᱩᱨ ᱥᱟᱱᱛᱤᱱᱤᱠᱮᱛᱚᱱ ᱨᱮᱱᱟᱜ ᱥᱳᱱᱟᱡᱷᱩᱨᱤ ᱮᱨᱤᱭᱟ ᱨᱮ᱾ ᱛᱚ ᱚᱸᱰᱮ ᱥᱩᱴ ᱦᱩᱭᱩᱜᱼᱟ ᱱᱤᱛᱚᱜ ᱫᱚ᱾ ᱟᱨ ᱛᱮᱦᱮᱧᱟᱜ ᱥᱩᱴᱤᱝ ᱜᱮ ᱢᱩᱪᱟᱹᱫ ᱥᱩᱴᱤᱝ ᱠᱟᱱ ᱛᱟᱞᱮᱭᱟ, ᱛᱮᱦᱮᱧᱟᱜ ᱠᱷᱟᱡ ᱜᱮ ᱠᱚᱢᱯᱞᱤᱴᱚᱜ ᱛᱟᱞᱮᱭᱟ᱾ ᱛᱚ ᱫᱮᱞᱟ ᱞᱟᱦᱟ ᱥᱮᱫ ᱧᱮᱞ ᱛᱟᱞᱮ ᱯᱮ ᱪᱮᱫ ᱞᱮᱠᱟ ᱥᱩᱴᱤᱝ ᱦᱩᱭᱩᱜ ᱠᱟᱱᱟ, ᱦᱮᱸ ᱥᱮ᱾ ᱵᱤᱦᱟᱭᱤᱱᱰ ᱫᱟ ᱠᱮᱢᱮᱨᱟ ᱪᱟᱞᱟᱜ ᱠᱟᱱᱟ ᱥᱮ? ᱭᱮᱥ᱾ ᱟᱪᱪᱷᱟ᱾ ᱦᱮᱸ, ᱟᱵᱮᱱᱟᱜ, ᱦᱮᱸ᱾ ᱢᱟᱱᱮ ᱰᱤᱨᱮᱠᱴᱚᱨ ᱫᱟᱫᱟ ᱟᱭᱤᱥᱠᱨᱤᱢ ᱮ ᱡᱚᱢ ᱦᱚᱪᱚᱭᱮᱫ ᱞᱮᱭᱟ, ᱛᱚ ᱱᱚᱜᱼᱚᱭ ᱱᱤᱛᱚᱜ ᱫᱚ ᱛᱷᱚᱲᱟ ᱡᱚᱢ ᱦᱩᱭᱩᱜ ᱠᱟᱱᱟ᱾ ᱛᱚ ᱱᱚᱜᱼᱚᱭ ᱱᱤᱛᱚᱜ ᱫᱚ ᱦᱤᱨᱳᱭᱤᱱᱟᱜ ᱥᱩᱴ ᱪᱟᱞᱟᱜᱼᱟ ᱦᱟᱸᱜ, ᱟᱯᱟᱛᱚᱛᱚ ᱫᱚ ᱩᱱᱠᱩᱣᱟᱜ ᱜᱮ ᱪᱟᱞᱟᱜ ᱠᱟᱱᱟ᱾ ᱱᱚᱸᱰᱮ ᱫᱚ ᱱᱤᱛᱚᱜ ᱫᱚ ᱯᱮᱱᱴᱤᱝ ᱨᱮᱱᱟᱜ ᱥᱩᱴ ᱢᱮᱱᱟᱜᱼᱟ, ᱛᱚ ᱵᱷᱟᱭᱟ ᱱᱚᱜᱼᱚᱭ ᱯᱮᱱᱴᱤᱝ ᱫᱟᱭ᱾ ᱟᱨ ᱛᱚ ᱚᱱᱟᱜᱮ ᱦᱟᱸᱜ ᱥᱩᱴ ᱦᱩᱭᱩᱜᱼᱟ᱾ ᱴᱷᱤᱠ ᱟᱪᱷᱮ, ᱱᱚᱝᱠᱟ ᱱᱚᱝᱠᱟ ᱤᱭᱟᱹ ᱦᱩᱭᱩᱜᱼᱟ᱾ ᱟᱡ ᱛᱮᱜᱮ ᱦᱤᱡᱩᱜᱼᱟ᱾ ᱟᱪᱪᱷᱟ, ᱢᱚᱡᱽ ᱛᱮᱢ ᱯᱮᱱᱴᱤᱝᱟ᱾ ᱥᱮ ᱦᱤᱨᱳᱭ ᱯᱷᱤᱫᱟᱜ ᱢᱟ᱾ ठीक है, आप ध्यान से, ठीक है, आपको खड़ा होना है, उसको नहीं देखना। नहीं, नहीं, हम देखना। आप कैमरा में देखिए, पहले इसको खड़ा होना। ठीक है, आपको कैमरा में देखना है, वो आपको हटने के लिए बोलेगी। ठीक है, चेक करो, चेक करो अपना कैमरा। हाँ, जब हम बोलेंगे 1 2 3, तब आपको एक्सप्रेशन के साथ हटने के लिए बोलना है। ठीक है? প্লেয়ার নাকি? थोड़ा सा बाहर निकलिए, थोड़ा सा बाहर निकलिए। बस, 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 गुड, वेरी गुड। ठीक है, एकदम वैसे। ठीक है, थोड़ा सा आप इधर आइए भैया, थोड़ा सा भैया। बस, बस, ठीक है, गुड, वैसे रहिएगा। ठीक है, हम वन टू थ्री बोलेंगे, ठीक है, अभी रेडी रहिए। ᱠᱤᱪᱷᱩ ᱦᱚᱲ ᱡᱚᱢ ᱞᱮ ᱪᱟᱞᱟᱜ ᱠᱟᱱᱟ, ᱨᱮᱸᱜᱮᱡ ᱠᱟᱜ ᱞᱮᱭᱟ ᱟᱹᱰᱤ ᱠᱷᱚᱱ᱾ ᱛᱚ ᱠᱤᱪᱷᱩ ᱦᱚᱲ ᱫᱚ ᱥᱩᱴᱤᱝ ᱮᱫ, ᱢᱤᱫ ᱦᱚᱲ ᱢᱟ ᱞᱟᱡ ᱜᱮ ᱦᱟᱹᱥᱩᱭ ᱠᱟᱱ ᱛᱟᱞᱮᱭᱟ ᱱᱟ, ᱥᱩᱴᱤᱝ ᱥᱩᱴᱤᱝ ᱛᱮ, ᱯᱨᱮᱠᱴᱤᱥ ᱯᱨᱮᱠᱴᱤᱥ ᱛᱮ᱾ ᱛᱚ ᱫᱟᱠᱟ ᱡᱚᱢ ᱦᱩᱭ ᱞᱮᱱ ᱜᱮ, ᱟᱨ ᱯᱨᱤ ᱣᱮᱰᱤᱝ᱾ ᱵᱟᱹᱠᱤ ᱠᱚ ᱫᱚ ᱦᱟᱸᱜ ᱠᱚ ᱡᱚᱢ ᱛᱟᱞᱮᱭᱟ ᱯᱚᱨᱮᱛᱮ᱾ ᱱᱚᱰᱮ ᱵᱮᱥᱤ ᱱᱟ ᱯᱨᱤ ᱣᱮᱰᱤᱝ ᱜᱮ᱾ One, two, three, start. पहला पहला। One, two, three, start. ᱢᱟᱱᱮ ᱥᱟᱵ ᱠᱟᱛᱮ ᱪᱮᱫ? नहीं हुआ, नहीं हुआ, ये तो पहले जैसा नहीं हुआ। আমার কাছে থাকবে, তাহলে আমি বলে দিয়েছি ওদের। ᱩᱱᱤ ᱰᱨᱟᱭᱵᱷᱟᱨ ᱦᱚᱸ ᱠᱷᱟᱛᱟᱭ ᱠᱟᱱᱟ᱾ ᱦᱮᱸ, ᱛᱚ ᱱᱚᱜᱼᱚᱭ ᱱᱤᱛᱚᱜ ᱥᱳᱱᱟᱡᱷᱩᱨᱤ ᱨᱮᱫᱚ ᱥᱩᱴᱤᱝ ᱠᱚᱢᱯᱞᱤᱴ ᱮᱱ ᱛᱟᱞᱮᱭᱟ᱾ ᱱᱤᱛᱚᱜ ᱫᱚ ᱪᱟᱞᱟᱜ ᱟᱞᱮ ᱦᱟᱱᱮ ᱯᱨᱟᱱᱛᱤᱠ ᱥᱮ᱾ कहाँ जाना है? हाँ, सुजा, सुजा, सुजा जाना है। सीधा रोड गया है ना, तब हम मेडिकल देख रहे थे ना, बंद था उसी रोड में। ᱛᱚ ᱩᱱᱤ ᱩᱱᱠᱤᱱ ᱫᱚ ᱛᱷᱚᱲᱤ ᱠᱤᱱ ᱪᱟᱞᱟᱣ ᱠᱟᱱ ᱛᱟᱦᱮᱱᱟ᱾ ᱵᱟᱝ, ᱚᱸᱰᱮ ᱰᱨᱟᱭᱵᱷᱟᱨ ᱵᱷᱟᱭᱟ ᱱᱮ ᱫᱮᱠᱷᱟ᱾ ᱦᱟᱣᱟ ᱛᱮ ᱚᱠᱟ ᱥᱮᱫ ᱪᱟᱞᱟᱜ ᱠᱟᱱᱟ? ᱦᱟᱭ, ᱛᱤᱱᱟᱹᱜ ᱦᱚᱲ ᱠᱚ ᱦᱮᱡ ᱠᱟᱱᱟ ᱟᱞᱮ ᱥᱩᱴᱤᱝ ᱧᱮᱞ ᱞᱟᱹᱜᱤᱫ᱾ ᱥᱩᱴᱤᱝ ᱢᱩᱪᱟᱹᱫ ᱮᱱᱟ ᱱᱚᱰᱮ ᱜᱮ᱾ ᱛᱚ ᱱᱚᱜᱼᱚᱭ ᱯᱮ ᱧᱮᱞᱮᱫ ᱠᱚ ᱛᱟᱞᱮᱭᱟ ᱡᱚᱛᱚ ᱦᱚᱲ, ᱱᱚᱜᱼᱚᱭ ᱠᱮᱯᱷᱮ ᱨᱮᱜᱮ ᱞᱟᱥᱴ ᱥᱩᱴ ᱛᱟᱦᱮᱸ ᱠᱟᱱ ᱛᱟᱞᱮᱭᱟ᱾ ᱟᱫᱚ ᱪᱚᱞᱚ ᱱᱤᱛᱚᱜ ᱫᱚ ᱨᱩᱣᱟᱹᱲᱚᱜ ᱦᱩᱭᱩᱜᱼᱟ᱾ ᱛᱚ ᱪᱚᱞᱚ ᱱᱤᱛᱚᱜ ᱫᱚ ᱤᱱᱴᱨᱳ ᱦᱟᱛᱟᱣ ᱦᱩᱭ ᱞᱮᱱ ᱜᱮ ᱞᱟᱥᱴ ᱨᱮ ᱚᱠᱚᱭ ᱠᱚ᱾ ᱢᱟ ᱫᱟᱫᱟ, ᱟᱢ ᱱᱩᱭ ᱫᱚ ᱮᱠᱴᱚᱨ ᱠᱟᱱ ᱛᱟᱞᱮᱭᱟᱭ᱾ ᱢᱟ ᱟᱢᱟᱜ ᱤᱱᱴᱨᱳ ᱞᱟᱹᱭ ᱛᱟᱢ ᱠᱟᱹᱴᱤᱡ᱾ ᱤᱧᱟᱹᱜ ᱧᱩᱛᱩᱢ ᱫᱚ ᱨᱚᱧᱡᱤᱛ ᱴᱩᱰᱩ᱾ ᱟᱪᱪᱷᱟ, ᱱᱩᱭ ᱫᱚ ᱦᱤᱨᱳ ᱫᱟᱫᱟ ᱠᱟᱱ ᱛᱟᱞᱮᱭᱟᱭ, ᱧᱮᱞᱮᱭᱟ ᱯᱮ ᱮᱞᱵᱟᱢ ᱨᱮ᱾ ᱟᱨ ᱱᱩᱭ ᱫᱚ ᱦᱩᱭᱩᱜ ᱠᱟᱱ ᱛᱟᱞᱮᱭᱟᱭ ᱰᱤᱨᱮᱠᱴᱚᱨ ᱫᱟᱫᱟ ᱠᱟᱱ ᱛᱟᱞᱮᱭᱟᱭ᱾ ᱦᱟᱭ᱾ ᱰᱤᱨᱮᱠᱴᱚᱨ ᱫᱟᱫᱟ ᱧᱩᱛᱩᱢ ᱞᱟᱹᱭ ᱛᱟᱢ᱾ ᱤᱧᱟᱹᱜ ᱫᱚ ᱧᱩᱛᱩᱢ ᱠᱟᱱᱟ ᱵᱚᱞᱨᱟᱢ ᱴᱩᱰᱩ᱾ ᱟᱪᱪᱷᱟ᱾ ᱟᱨ ᱱᱚᱣᱟ ᱟᱞᱮᱭᱟᱜ ᱯᱷᱟᱨᱥᱴ ᱵᱷᱤᱰᱤᱭᱳ᱾ ᱦᱮᱸ᱾ ᱟᱨ ᱧᱮᱞ ᱧᱟᱢ ᱛᱟᱞᱮᱭᱟ ᱯᱮ ᱢᱟᱛᱠᱚᱢ ᱨᱟᱥᱟ ᱚᱯᱷᱤᱥᱤᱭᱟᱞ ᱵᱞᱚᱜᱥ ᱨᱮ᱾ ᱟᱪᱪᱷᱟ᱾ ᱟᱨ ᱥᱟᱱᱟᱢ ᱜᱮ ᱣᱮᱴ ᱛᱟᱵᱚᱱ ᱯᱮ ᱠᱤᱪᱷᱩ ᱫᱤᱱ, ᱧᱮᱞ ᱧᱟᱢ ᱛᱟᱵᱚᱱ ᱯᱮ᱾ ᱦᱮᱸ, ᱦᱮᱸ᱾ ᱟᱨ ᱱᱩᱭ ᱫᱚ ᱦᱩᱭᱩᱜ ᱠᱟᱱᱟ ᱦᱤᱨᱳᱭᱤᱱ᱾ ᱤᱧᱟᱹᱜ ᱧᱩᱛᱩᱢ ᱫᱚ ᱯᱩᱱᱚᱢ ᱥᱚᱨᱮᱱ᱾ ᱞᱟᱹᱭ ᱢᱮ, ᱞᱟᱹᱭ ᱢᱮ, ᱞᱟᱹᱭ ᱢᱮ᱾ ᱞᱟᱹᱭ ᱢᱮ, ᱞᱟᱹᱭ ᱢᱮ, ᱞᱟᱹᱭ ᱢᱮ᱾ ᱟᱨ ᱱᱩᱭ ᱫᱚ ᱦᱩᱭᱩᱜ ᱠᱟᱱᱟᱭ ᱰᱟᱱᱥᱟᱨ, ᱰᱟᱱᱥᱟᱨ ᱠᱚᱲᱟ ᱠᱟᱱ ᱛᱟᱵᱚᱱᱟᱭ᱾ ᱠᱳᱨᱤᱭᱳᱜᱨᱟᱯᱷᱟᱨ᱾ ᱠᱳᱨᱤᱭᱳᱜᱨᱟᱯᱷᱟᱨ᱾ ᱟᱨ ᱧᱩᱛᱩᱢ? ᱧᱩᱛᱩᱢ ᱫᱚ ᱵᱟᱥᱤᱠᱚᱨᱚᱱ᱾ ᱟᱪᱪᱷᱟ᱾ ᱡᱚᱛᱚ ᱦᱚᱲ ᱟᱞᱮ ᱪᱮᱱᱮᱞ ᱠᱚ ᱥᱟᱵᱥᱠᱨᱟᱭᱤᱵ ᱛᱟᱞᱮ ᱯᱮ᱾ ᱦᱮᱸ᱾ ᱟᱨ ᱯᱷᱚᱞᱳᱣᱟᱨᱥ ᱠᱚ ᱡᱮᱢᱚᱱ ᱵᱮᱥᱤ ᱠᱚ ᱛᱟᱞᱮ ᱯᱮ᱾ ᱟᱨ ᱚᱛᱤ ᱚᱵᱚᱥᱥᱳᱭ ᱥᱮᱭᱟᱨ ᱛᱟᱞᱮ ᱯᱮ᱾ ᱟᱨ ᱦᱮᱸ᱾ ᱥᱮᱭᱟᱨ ᱛᱟᱞᱮ ᱯᱮ, ᱠᱚᱢᱮᱱᱴ ᱛᱟᱞᱮ ᱯᱮ᱾ ᱟᱪᱪᱷᱟ, ᱟᱨ ᱱᱩᱭ ᱫᱚ ᱦᱩᱭᱩᱜ ᱠᱟᱱᱟᱭ ᱢᱮᱠᱟᱯ ᱠᱩᱲᱤ ᱠᱟᱱ ᱛᱟᱞᱮᱭᱟᱭ᱾ ᱢᱮᱠᱟᱯ ᱟᱨ ᱟᱨᱴᱤᱥᱴ᱾ ᱥᱟᱸᱜᱟᱛ ᱠᱩᱲᱤ ᱵᱟᱠᱚ ᱦᱤᱡᱩᱜ ᱠᱟᱱᱟ? ᱦᱮᱸ, ᱦᱮᱸ, ᱦᱮᱸ᱾ ᱟᱨ ᱱᱩᱭ ᱦᱚᱸ ᱢᱮᱠᱟᱯ ᱠᱩᱲᱤ ᱠᱟᱱ ᱛᱟᱞᱮ ᱜᱮ᱾ ᱱᱩᱭᱴᱟᱜ ᱦᱚᱸ᱾ ᱤᱧ ᱫᱚ ᱟᱭᱢᱟ ᱠᱚ ᱧᱮᱞ ᱠᱟᱫᱤᱧᱟ᱾ ᱟᱪᱪᱷᱟ, ᱟᱞᱮ ᱛᱚ, ᱟᱞᱮ ᱥᱮᱱ ᱫᱚ ᱵᱟᱠᱚ ᱧᱮᱞ ᱠᱟᱜ ᱢᱮᱭᱟ᱾ ᱟᱨ ᱱᱩᱭ ᱫᱚ ᱧᱮᱞ ᱠᱟᱭ ᱯᱮ, ᱱᱩᱭ ᱫᱚ ᱥᱟᱸᱜᱟᱛ ᱠᱩᱲᱤ, ᱦᱮᱸ᱾ ᱱᱩᱭ ᱨᱮᱱ ᱜᱟᱨᱞᱯᱷᱨᱮᱱᱰ ᱦᱚᱸᱯᱮ ᱢᱮᱱ ᱫᱟᱲᱮᱭᱟᱜᱼᱟ᱾ ᱮᱭ, ᱤᱧ ᱨᱮᱱ ᱠᱟᱱᱟ ᱱᱩᱭ᱾ ᱢᱟ ᱵᱟᱵᱟ ᱢᱮᱱᱟ ᱢᱮᱱ ᱫᱚ᱾ ᱵᱟᱯ ᱨᱮ ᱵᱟᱯ᱾ ᱟᱨ ᱱᱚᱸᱰᱮ ᱫᱚ ᱠᱮᱢᱮᱨᱟᱢᱮᱱ ᱵᱷᱟᱭᱭᱟ ᱛᱟᱹᱠᱤᱱ ᱠᱟᱱᱟ ᱠᱤᱱ, ये रहा कैमरा भैया, आप लोग का इंट्रो दीजिए। लाइक सब्सक्राइब जरूर कीजिएगा। हाँ, नाम बताइए आप लोगों का। हाँ, मेरा नाम है पिंटू, इसका नाम है अरविंद। अच्छा। इसका नाम है अभिजीत। अभिजीत का काम है अभिजीत। ये अभिजीत। ᱱᱩᱠᱩ ᱫᱚ ᱥᱟᱱᱟᱢ ᱠᱮᱢᱮᱨᱟᱢᱮᱱ ᱠᱟᱱᱟ ᱠᱚ, ᱴᱷᱤᱠ ᱜᱮᱭᱟ, ᱠᱮᱢᱮᱨᱟ ᱫᱟᱫᱟ ᱛᱟᱠᱚ ᱠᱟᱱᱟ ᱠᱚ᱾ ᱛᱚ ᱱᱚᱜᱼᱚᱭ ᱵᱟᱭ ᱵᱟᱭ, ᱱᱤᱭᱟᱹ ᱜᱮ ᱞᱟᱥᱴ ᱮᱱ ᱛᱟᱞᱮᱭᱟ ᱥᱩᱴᱤᱝ ᱠᱚᱢᱯᱞᱤᱴ᱾ आपको जल्दी वीडियो देखने को मिलेगा। और हाय गाइस, और इस वीडियो को बहुत ज़्यादा ज़्यादा सब्सक्राइब, शेयर कीजिएगा। हाँ, हाँ, हाँ। और कमेंट करना ना भूलिए, बेल आइकन को दबाइए। अरे, ᱯᱷᱳᱱ ᱠᱚ ᱞᱟᱜᱟᱣ ᱦᱟᱛᱟᱣ ᱞᱟᱹᱜᱤᱫ᱾ ᱛᱚ ᱢᱟ ᱥᱟᱱᱟᱢ ᱠᱚ ᱵᱟᱭ ᱵᱟᱭ, ᱟᱨ ᱟᱞᱮᱭᱟᱜ ᱪᱮᱱᱮᱞ ᱡᱚᱛᱚ ᱦᱚᱲ ᱥᱟᱵᱥᱠᱨᱟᱭᱤᱵ ᱛᱟᱞᱮ ᱯᱮ, ᱦᱳᱭ ᱥᱮ? ᱴᱟᱴᱟ᱾ ᱴᱟᱴᱟ᱾ ᱴᱟᱴᱟ, ᱵᱟᱭ ᱵᱟᱭ᱾ ᱧᱮᱞ ᱛᱟᱵᱚᱱ ᱯᱮ ᱦᱟᱸᱜ ᱯᱷᱩᱞ ᱵᱷᱤᱰᱤᱭᱳ ᱦᱮᱡ ᱞᱮᱱᱠᱷᱟᱱ᱾